ᱫᱟᱬᱟ ᱠᱮᱜᱼᱟ ᱜᱚᱴᱟ ᱫᱤᱥᱚᱢ, ᱪᱮᱫ ᱦᱚᱸ ᱵᱟᱹᱧ ᱧᱮᱞ ᱞᱮᱜᱼᱟ᱾ ᱡᱟᱦᱟᱸ ᱞᱟᱹᱭ ᱵᱟᱲᱟᱭᱟᱠᱚ ᱦᱟᱲᱟᱢ ᱠᱚ ᱥᱮᱫᱟᱭ, ᱵᱟᱭᱟ, ᱥᱮᱫᱟᱭ ᱠᱚ ᱞᱟᱹᱭ ᱵᱟᱲᱟᱭᱟ, ᱡᱷᱟᱹᱱᱴᱤ ᱡᱷᱚᱨᱡᱷᱚᱨᱤ᱾ ᱭᱟ, ᱚᱱᱟ ᱫᱚ ᱵᱷᱟᱹᱭ ᱪᱮᱫ ᱞᱮᱠᱟᱱᱟ? ᱡᱟᱦᱟᱸᱧ ᱧᱮᱞ ᱠᱮᱜᱼᱟ, ᱱᱚᱜᱼᱚᱭ ᱤᱧ ᱫᱮᱠᱷᱟᱣ ᱟᱯᱮ ᱠᱟᱱᱟ᱾ ᱭᱟ, ᱤᱧ ᱚᱠᱟ ᱥᱮᱫ? ᱢᱟᱛᱟᱞᱟᱜ ᱱᱟᱹᱭᱦᱟᱹᱨ ᱨᱮ ᱦᱮᱱᱟᱜᱼᱟ᱾ ᱢᱟᱛᱟᱞᱟᱜ ᱱᱟᱹᱭᱦᱟᱹᱨ ᱨᱮ᱾ ᱟᱯᱮᱭᱟᱜ ᱚᱠᱟ ᱥᱮᱫ ᱛᱤᱧ ᱫᱮᱠᱷᱟᱣᱟ? ᱭᱟ, ᱧᱮᱞ ᱧᱟᱢᱚᱜ ᱠᱟᱱᱟ ᱥᱮ ᱵᱟᱝ ᱟᱯᱮ? ᱱᱚᱜᱼᱚᱭ, ᱱᱚᱜᱼᱚ ᱱᱟ ᱵᱟᱦᱟ, ᱱᱚᱜᱼᱚᱭ᱾ ᱱᱚᱣᱟ ᱫᱚᱠᱚ ᱢᱮᱛᱟᱜᱼᱟ ᱡᱷᱟᱹᱱᱴᱤ ᱡᱷᱚᱨᱡᱷᱚᱨᱤ᱾ ᱱᱚᱛᱮ ᱨᱮ ᱡᱮᱢᱚᱱ ᱜᱚᱴᱟ ᱜᱮ ᱢᱮᱱᱟᱜᱼᱟ ᱠᱚ ᱞᱟᱹᱭᱟ, ᱱᱚᱛᱮ ᱨᱮ ᱜᱚᱴᱟ ᱜᱮ ᱢᱮᱱᱟᱜᱼᱟ ᱠᱚ ᱞᱟᱹᱭᱮᱜᱼᱟ᱾ ᱡᱟᱦᱟᱸ ᱟᱹᱰᱤ ᱫᱤᱱ ᱯᱚᱨᱮᱧ ᱧᱮᱞ ᱠᱮᱜᱼᱟ ᱡᱷᱟᱹᱱᱴᱤ ᱡᱷᱚᱨᱡᱷᱚᱨᱤ, ᱡᱟᱦᱟᱸ ᱟᱹᱰᱤ ᱪᱚᱨᱚᱠ ᱧᱮᱞᱚᱜᱼᱟ᱾ ᱪᱚᱨᱚᱠ ᱜᱮ, ᱟᱫᱚ ᱱᱚᱰᱮ ᱞᱟᱴᱟ ᱢᱮᱱᱟᱜᱼᱟ ᱥᱮ, ᱚᱱᱟ ᱩᱱᱟᱹᱜ ᱪᱮᱦᱨᱟ ᱵᱟᱝ ᱧᱮᱞᱚᱜ ᱠᱟᱱᱟ᱾ ᱦᱳᱭ, ᱦᱳᱭ᱾ ᱞᱟᱴᱟ ᱨᱮᱫᱚ ᱚᱱᱠᱟ ᱫᱚ ᱚᱱᱟ ᱵᱮᱥ ᱪᱮᱦᱨᱟ ᱫᱚ ᱵᱟᱝ ᱧᱮᱞᱚᱜᱼᱟ᱾ ᱯᱩᱨ ᱞᱟᱴᱟ ᱢᱮᱱᱟᱜᱼᱟ ᱥᱮ᱾ ᱱᱚᱜᱼᱚ ᱱᱟ ᱜᱮᱠᱚ ᱢᱮᱛᱟᱜᱼᱟ ᱡᱷᱟᱹᱱᱴᱤ ᱡᱷᱚᱨᱡᱷᱚᱨᱤ᱾ ᱢᱟ, ᱥᱟᱹᱨᱤ ᱥᱮ ᱵᱟᱝ ᱠᱟᱱᱟ, ᱟᱯᱮ ᱜᱮ ᱠᱚᱢᱮᱱᱴ ᱠᱟᱛᱮ ᱡᱟᱦᱟᱱᱟᱜ ᱯᱮ ᱞᱟᱹᱭᱟ᱾ ᱦᱮᱸ? ᱠᱚᱢᱮᱱᱴ ᱠᱟᱛᱮ ᱞᱟᱹᱭ ᱯᱮ᱾ ᱡᱷᱟᱹᱱᱴᱤ ᱡᱷᱚᱨ ᱥᱮ ᱵᱟᱝ ᱠᱟᱱᱟ, ᱞᱟᱹᱭ ᱯᱮ ᱟᱫᱚ᱾ ᱠᱚᱢᱮᱱᱴ ᱠᱟᱛᱮ ᱞᱟᱹᱭ ᱯᱮ, ᱡᱷᱟᱹᱱᱴᱤ ᱡᱷᱚᱨᱡᱷᱚᱨᱤ ᱠᱟᱱᱟ ᱥᱮ ᱵᱟᱝ ᱠᱟᱱᱟ? ᱠᱤᱱᱛᱩ ᱱᱚᱣᱟ ᱫᱚᱠᱚ ᱢᱮᱛᱟᱜᱼᱟ ᱡᱷᱟᱹᱱᱴᱤ ᱡᱷᱚᱨᱡᱷᱚᱨᱤ᱾ ᱢᱟ᱾